ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱦᱮᱱᱟᱜᱼᱟ ᱥᱟᱱᱛᱷᱟᱞᱤ GRD news ᱨᱮ᱾ ᱛᱮᱦᱮᱧ ᱫᱚ ᱵᱮᱸᱜᱟ ᱯᱨᱚᱠᱷᱚᱸᱰ ᱨᱮᱭᱟᱜ ᱩᱛᱠᱨᱚᱢᱤᱛ ᱢᱚᱫᱷᱭᱚ ᱵᱤᱫᱽᱫᱟᱞᱚᱭ ᱞᱟᱠᱷᱟᱱᱯᱩᱨ ᱨᱮᱭᱟᱜ ᱥᱠᱩᱞ ᱨᱮ ᱥᱮᱴᱮᱨ ᱦᱩᱭ ᱠᱟᱱᱟ, ᱡᱟᱦᱟᱸ ᱫᱚ ᱱᱚᱰᱮ ᱟᱹᱰᱤᱜᱟᱱ ᱟᱵᱚ ᱥᱟᱱᱛᱷᱟᱞ ᱜᱤᱫᱽᱨᱟᱹ ᱠᱚ ᱯᱟᱲᱦᱟᱜ ᱠᱟᱱᱟ᱾ ᱟᱫᱚ ᱱᱚᱰᱮᱱᱤᱡ ᱢᱟᱪᱮᱫ ᱜᱚᱢᱠᱮ ᱥᱟᱶ ᱧᱟᱯᱟᱢ ᱦᱩᱭᱩᱜᱼᱟ, ᱡᱟᱦᱟᱸ ᱫᱚ ᱱᱚᱰᱮ ᱥᱟᱱᱛᱷᱟᱞ ᱜᱤᱫᱽᱨᱟᱹ ᱢᱟᱲᱟᱝ ᱯᱟᱨᱚᱢᱮᱱ ᱥᱮᱨᱢᱟ 8 ᱨᱮᱭᱟᱜ ᱵᱤᱱᱤᱰ ᱥᱮ ᱟᱹᱰᱤᱜᱟᱱ ᱜᱤᱫᱽᱨᱟᱹ ᱥᱟᱱᱛᱷᱟᱞᱤ ᱯᱮᱯᱟᱨ ᱠᱚ ᱫᱚᱦᱚ ᱞᱮᱜᱼᱟ᱾ ᱛᱚ ᱚᱱᱟ ᱤᱭᱟᱹᱛᱮ ᱱᱚᱰᱮᱱᱤᱡ ᱢᱟᱪᱮᱫ ᱜᱚᱢᱠᱮ ᱥᱟᱶ, ᱡᱟᱦᱟᱸ ᱟᱵᱚ ᱥᱟᱱᱛᱷᱟᱞ ᱢᱟᱥᱴᱟᱨ ᱥᱟᱶ ᱧᱟᱯᱟᱢᱚᱜ ᱞᱟᱹᱜᱤᱫ ᱛᱮᱞᱤᱧ ᱠᱩᱨᱩᱢᱩᱴᱩᱭᱮᱫᱼᱟ᱾ ᱛᱚ ᱩᱱᱤ ᱥᱟᱶ ᱜᱮ ᱦᱟᱸᱜ ᱧᱟᱯᱟᱢ ᱠᱟᱛᱮ ᱞᱤᱧ ᱜᱟᱞᱢᱟᱨᱟᱣᱟ, ᱪᱤᱠᱟᱹᱛᱮ ᱱᱚᱣᱟ ᱟᱛᱳ ᱨᱮ ᱥᱮ ᱱᱚᱣᱟ ᱥᱠᱩᱞ ᱨᱮ ᱟᱹᱰᱤ ᱡᱚᱛᱚ ᱠᱷᱚᱡ ᱥᱟᱸᱜᱮ ᱦᱚᱲ ᱜᱤᱫᱽᱨᱟᱹ ᱥᱟᱱᱛᱷᱟᱞᱤ ᱯᱮᱯᱟᱨ ᱠᱚ ᱫᱚᱦᱚᱭᱮᱫᱼᱟ᱾ ᱛᱚ ᱩᱱᱤ ᱥᱟᱶ ᱜᱟᱞᱢᱟᱨᱟᱣ ᱠᱟᱛᱮ ᱜᱮ ᱦᱟᱸᱜ ᱵᱚᱱ ᱵᱟᱲᱟᱭᱟ ᱪᱮᱫ ᱱᱚᱰᱮ ᱥᱟᱱᱛᱷᱟᱞᱤ ᱯᱟᱲᱦᱟᱣ ᱨᱮᱭᱟᱜ ᱥᱩᱵᱤᱫᱷᱟ ᱢᱮᱱᱟᱜᱼᱟ, ᱥᱮ ᱪᱮᱫ ᱠᱷᱟᱹᱛᱤᱨ ᱛᱮ ᱥᱟᱱᱛᱷᱟᱞᱤ ᱩᱱᱟᱹᱜ ᱜᱤᱫᱽᱨᱟᱹ ᱵᱟᱹᱲᱛᱤ ᱠᱚ ᱫᱚᱦᱚᱭᱮᱫᱼᱟ, ᱥᱮ ᱱᱚᱰᱮ ᱢᱟᱪᱮᱫ ᱜᱚᱢᱠᱮ ᱟᱡ ᱜᱮᱭ ᱞᱟᱹᱭ ᱟᱠᱚ ᱠᱟᱱᱟ᱾ ᱛᱚ ᱚᱱᱟ ᱤᱭᱟᱹᱛᱮ ᱞᱤᱧ ᱧᱟᱯᱟᱢ ᱦᱚᱪᱚᱭᱮᱫ ᱯᱮᱭᱟ ᱦᱟᱸᱜ ᱱᱤᱛᱚᱜ ᱟᱵᱚᱨᱮᱱ ᱱᱚᱰᱮ ᱢᱟᱪᱮᱫ ᱜᱚᱢᱠᱮ, ᱡᱟᱦᱟᱸᱭ ᱫᱚ ᱱᱚᱣᱟ ᱞᱟᱠᱷᱟᱱᱯᱩᱨ ᱵᱟᱜᱟᱞ ᱟᱛᱳ ᱨᱮᱱ ᱠᱟᱱ ᱜᱮᱭᱟᱭ᱾ ᱟᱫᱚ ᱩᱱᱤ ᱥᱟᱶ ᱜᱮ ᱦᱟᱸᱜ ᱞᱤᱧ ᱧᱟᱯᱟᱢ ᱦᱚᱪᱚᱭᱮᱫ ᱯᱮᱭᱟ, ᱡᱟᱦᱟᱸ ᱱᱩᱭ ᱯᱮ ᱧᱮᱞ ᱧᱟᱢ ᱫᱟᱲᱮᱭᱟᱭ ᱠᱟᱱᱟ, ᱱᱚᱰᱮ ᱫᱩᱲᱩᱵ ᱠᱟᱱᱟ᱾ ᱛᱚ ᱩᱱᱤ ᱥᱟᱶ ᱜᱮ ᱦᱟᱸᱜ ᱢᱤᱫ ᱵᱟᱨ ᱠᱟᱛᱷᱟ ᱠᱩᱞᱤ ᱠᱟᱛᱮ ᱞᱤᱧ ᱵᱟᱲᱟᱭ ᱦᱚᱪᱚ ᱵᱚᱱᱟ ᱡᱮ ᱱᱚᱰᱮ ᱟᱵᱚᱨᱮᱱ ᱥᱟᱱᱛᱷᱟᱞ ᱜᱤᱫᱽᱨᱟᱹ ᱪᱤᱠᱟᱹᱛᱮ ᱩᱱᱟᱹᱜ ᱵᱟᱹᱲᱛᱤ ᱥᱟᱱᱛᱷᱟᱞᱤ ᱵᱳᱨᱰ ᱨᱮ ᱠᱚ ᱯᱮᱯᱟᱨ ᱠᱚ ᱫᱚᱦᱚᱭᱮᱫᱼᱟ᱾ ᱛᱚ ᱥᱟᱱᱟᱢ ᱠᱷᱚᱱ ᱢᱟᱲᱟᱝ ᱨᱮ ᱱᱩᱭ ᱜᱚᱢᱠᱮᱧ ᱟᱨ ᱱᱚᱣᱟ GRD news channel ᱨᱮ ᱥᱟᱹᱜᱩᱱ ᱫᱟᱨᱟᱢᱮ ᱠᱟᱱᱟ ᱟᱨ ᱜᱚᱢᱠᱮᱧ ᱠᱩᱞᱤᱭᱮᱭᱟ ᱟᱭᱟᱜ ᱩᱯᱨᱩᱢ᱾ ᱤᱧᱟᱹᱜ ᱩᱯᱨᱩᱢ ᱫᱚ ᱧᱩᱛᱩᱢ ᱢᱚᱝᱜᱚᱞ ᱢᱩᱨᱢᱩ᱾ ᱟᱨ ᱱᱚᱣᱟ ᱥᱠᱩᱞ ᱨᱮ UMS Lakhanpur ᱨᱮᱱ ᱢᱤᱫᱴᱮᱱ ᱢᱟᱪᱮᱫ, ᱟᱹᱛᱩ ᱦᱟᱹᱨᱞᱟᱹᱰᱤ ᱵᱟᱜᱟᱞ ᱨᱮᱜᱮ, ᱛᱷᱟᱱᱟ ᱵᱮᱸᱜᱟᱵᱟᱫᱽ, ᱡᱮᱞᱟ ᱜᱤᱨᱤᱰᱤ, ᱤᱧᱟᱹᱜ ᱩᱯᱨᱩᱢ ᱫᱚ᱾ ᱛᱚ ᱥᱟᱨ, ᱟᱢᱤᱧ ᱠᱩᱞᱤ ᱢᱮᱭᱟ, ᱥᱮ ᱢᱟᱪᱮᱫ ᱜᱚᱢᱠᱮ ᱟᱹᱵᱤᱱᱤᱧ ᱠᱩᱞᱤ ᱢᱤᱭᱟᱹᱧ ᱡᱮ ᱱᱚᱰᱮ ᱯᱟᱨᱚᱢᱮᱱ ᱥᱮᱨᱢᱟ ᱡᱟᱦᱟᱸ 8 ᱵᱳᱨᱰ ᱦᱩᱭ ᱞᱮᱱᱟ, ᱚᱱᱟᱨᱮ ᱟᱸᱡᱚᱢ ᱧᱟᱢ ᱞᱮᱱᱟ ᱵᱟᱝᱢᱟ ᱱᱚᱰᱮᱱ ᱠᱚ ᱟᱹᱰᱤᱜᱟᱱ ᱜᱤᱫᱽᱨᱟᱹ, ᱦᱚᱲ ᱜᱤᱫᱽᱨᱟᱹ ᱥᱮ ᱥᱟᱱᱛᱷᱟᱞ ᱜᱤᱫᱽᱨᱟᱹ, ᱥᱟᱱᱛᱷᱟᱞᱤ ᱞᱮᱝᱜᱩᱭᱮᱡᱽ ᱯᱮᱯᱟᱨ ᱵᱟᱝ ᱮᱰᱤᱥᱚᱱᱟᱞ ᱨᱮᱠᱚ ᱫᱚᱦᱚ ᱞᱮᱜᱼᱟ᱾ ᱛᱚ ᱪᱤᱠᱟᱹᱛᱮ ᱱᱚᱣᱟ ᱟᱛᱳ ᱠᱷᱚᱱ ᱥᱮ ᱱᱚᱣᱟ ᱥᱠᱩᱞ ᱠᱷᱚᱱ ᱩᱱᱟᱹᱜ ᱥᱟᱸᱜᱮ ᱥᱟᱱᱛᱷᱟᱞ ᱜᱤᱫᱽᱨᱟᱹ ᱥᱟᱱᱛᱷᱟᱞᱤ ᱯᱮᱯᱟᱨ ᱠᱚ ᱫᱚᱦᱚ ᱠᱮᱜᱼᱟ? ᱪᱮᱫ ᱱᱚᱣᱟ ᱨᱮ ᱟᱢᱟᱜ ᱛᱤᱱᱟᱹᱜ ᱜᱟᱱ ᱜᱚᱲᱚ ᱥᱚᱦᱚᱫ ᱦᱮᱱᱟᱜᱼᱟ? ᱱᱚᱣᱟ ᱫᱚ ᱮᱱᱛᱮᱫ ᱤᱧᱟᱹᱜ ᱢᱮᱱ ᱡᱚᱝ ᱛᱮᱜᱮ ᱩᱱᱠᱩ ᱜᱤᱫᱽᱨᱟᱹ ᱦᱚᱸᱧ ᱫᱚᱦᱚ ᱦᱚᱪᱚ ᱠᱮᱫ ᱠᱚᱣᱟ, ᱟᱨ ᱟᱫᱚᱢ ᱫᱚ ᱟᱠᱚᱣᱟᱜ ᱠᱟᱦᱱᱟ ᱦᱚᱸ ᱛᱟᱦᱮᱸ ᱠᱟᱱ ᱛᱟᱠᱚᱣᱟ, ᱵᱟ ᱥᱟᱱᱛᱷᱟᱞᱤ ᱜᱮᱞᱮ ᱫᱚᱦᱚᱭᱟ, ᱟᱠᱚᱣᱟᱜ ᱚᱛᱤᱨᱤᱠᱛ ᱵᱤᱥᱚᱭ᱾ ᱟᱨ ᱤᱭᱟᱹ ᱠᱷᱚᱡ ᱦᱚᱸ ᱠᱚ ᱦᱤᱫᱟᱭᱚᱛ ᱠᱚ ᱮᱢ ᱧᱚᱜ ᱟᱠᱟᱫ ᱞᱮᱜᱮᱭᱟ, ᱡᱟᱦᱟᱸᱭ ᱤᱪᱪᱷᱩᱠ ᱤᱭᱟᱹ ᱫᱚ ᱟᱠᱚᱣᱟᱜ ᱵᱷᱟᱥᱟ ᱠᱚ ᱤᱭᱟᱹ ᱠᱚ ᱥᱟᱱᱛᱷᱟᱞᱤ ᱠᱚ ᱫᱚᱦᱚ ᱫᱟᱲᱮᱭᱟᱜᱼᱟ᱾ ᱟᱪᱪᱷᱟ ᱜᱚᱢᱠᱮᱧ ᱠᱩᱞᱤ ᱢᱮᱭᱟ, ᱯᱮᱯᱟᱨ ᱢᱟᱠᱚ ᱫᱚᱦᱚᱭᱮᱜᱼᱟ, ᱵᱷᱟᱥᱟ ᱢᱟᱠᱚ ᱫᱚᱦᱚᱭᱮᱜᱼᱟ, ᱢᱮᱱᱠᱷᱟᱡ ᱪᱮᱫ ᱱᱚᱣᱟ ᱥᱠᱩᱞ ᱨᱮ ᱚᱱᱠᱟ ᱟᱯᱮᱭᱟᱜ ᱱᱚᱣᱟ ᱥᱠᱩᱞ ᱨᱮ ᱪᱮᱫ ᱥᱟᱱᱛᱷᱟᱞᱤ ᱯᱟᱲᱦᱟᱣ ᱞᱟᱹᱜᱤᱫ ᱛᱮ ᱢᱟᱥᱴᱟᱨ ᱠᱚ ᱢᱮᱱᱟᱜ ᱠᱚᱣᱟ ᱥᱮ ᱥᱩᱢᱩᱝ ᱟᱠᱚ ᱛᱮᱜᱮ ᱠᱚ ᱫᱚᱦᱚᱭᱮᱜᱼᱟ ᱟᱨ ᱟᱠᱚ ᱛᱮᱜᱮ ᱱᱚᱣᱟ ᱯᱚᱨᱤᱠᱠᱷᱟ ᱨᱮ ᱠᱚ ᱚᱞᱮᱜᱼᱟ? ᱯᱚᱭᱥᱟ ᱫᱚ ᱟᱞᱟᱜᱽ ᱛᱮᱫᱚ ᱚᱱᱟ ᱨᱮᱫᱚ ᱚᱱᱠᱟ ᱢᱟᱪᱮᱫ ᱠᱚᱫᱚ ᱥᱟᱱᱛᱟᱲᱤ ᱢᱟᱪᱮᱫ ᱵᱟᱹᱱᱩᱜ ᱠᱚᱣᱟ᱾ ᱚᱱᱟ ᱤᱭᱟᱹ ᱫᱚ ᱤᱧ ᱫᱚ ᱮᱱᱛᱮᱫ ᱟᱵᱚ ᱥᱟᱱᱛᱟᱲ ᱤᱭᱟᱹᱛᱮ ᱤᱧ ᱜᱤᱧ ᱞᱟᱹᱭ ᱵᱟᱲᱟ ᱟᱠᱚᱣᱟ᱾ ᱟᱨ ᱠᱤᱛᱟᱹᱵ ᱯᱚᱛᱚᱵ ᱠᱚᱦᱚᱸ ᱮᱱᱛᱮᱫ ᱚᱱᱠᱟ ᱫᱚ ᱚᱞ ᱪᱤᱠᱤ ᱛᱮᱫᱚ ᱦᱟᱱᱛᱮ ᱠᱚᱦᱚᱸ ᱵᱟᱝ ᱠᱚ ᱮᱢ ᱠᱟᱱᱟ, ᱟᱨ ᱮᱢ ᱠᱟᱱ ᱨᱮᱦᱚᱸ ᱠᱚ ᱞᱟᱛᱟᱨ ᱠᱞᱟᱥ ᱨᱮᱭᱟᱜ ᱠᱚ ᱮᱢ ᱠᱟᱱᱟ, ᱯᱟᱹᱦᱤᱞᱟ ᱟᱨ ᱫᱩᱥᱨᱟᱹ ᱨᱮᱭᱟᱜ᱾ ᱟᱪᱪᱷᱟ, ᱢᱟᱱᱮ ᱟᱴᱷᱣᱟ ᱨᱮᱭᱟᱜ ᱫᱚ ᱵᱟᱝ ᱠᱚ ᱮᱢ ᱠᱟᱱᱟ? ᱟᱴᱷᱣᱟ ᱨᱮᱭᱟᱜ ᱫᱚ ᱵᱟᱝ ᱠᱚ ᱮᱢ ᱠᱟᱱᱟ᱾ ᱚ, ᱢᱟᱱᱮ ᱦᱮᱡ ᱫᱚ ᱥᱚᱨᱠᱟᱨᱤ ᱠᱷᱚᱱ, ᱥᱚᱨᱠᱟᱨ ᱯᱟᱦᱴᱟ ᱠᱷᱚᱱ ᱡᱟᱦᱟᱸ ᱥᱠᱩᱞ ᱨᱮ ᱠᱤᱛᱟᱹᱵ ᱠᱚ ᱠᱳᱞᱮᱜᱼᱟ, ᱥᱟᱱᱛᱟᱲ ᱟᱛᱳ ᱠᱚᱨᱮ ᱠᱷᱟᱥ ᱠᱟᱛᱮ ᱧᱮᱞᱚᱜᱼᱟ, ᱡᱟᱦᱟᱸ ᱫᱚ 1 ᱟᱨ 2 ᱠᱞᱟᱥ, ᱚᱱᱟ ᱦᱚᱸ ᱚᱞ ᱪᱤᱠᱤ ᱛᱮᱫᱚ ᱵᱟᱝ, ᱫᱮᱣᱱᱟᱜᱽᱨᱤ ᱛᱮ, ᱡᱟᱦᱟᱸ ᱱᱩᱭ ᱜᱚᱢᱠᱮ ᱥᱮ ᱱᱩᱭ ᱢᱟᱥᱴᱟᱨᱮ ᱞᱟᱹᱭ ᱠᱮᱫ ᱛᱟᱵᱚᱱᱟᱭ, ᱵᱚᱱ ᱟᱸᱡᱚᱢ ᱠᱮᱜᱼᱟ᱾ ᱛᱚ ᱥᱟᱨ, ᱟᱢ ᱟᱨ ᱚᱱᱠᱟ ᱦᱚᱲ ᱜᱤᱫᱽᱨᱟᱹ ᱠᱚ ᱡᱟᱦᱟᱸᱭ ᱱᱤᱛ ᱫᱷᱟᱹᱨᱤᱡ ᱥᱟᱱᱛᱟᱲᱤ ᱯᱮᱯᱟᱨ ᱵᱟᱝ ᱠᱚ ᱫᱚᱦᱚᱭᱮᱫᱟ, ᱡᱟᱦᱟᱸ ᱱᱚᱣᱟ ᱵᱷᱤᱰᱤᱭᱳ ᱫᱟᱨᱟᱭ ᱛᱮ ᱥᱮ ᱱᱚᱣᱟ ᱠᱷᱚᱵᱚᱨ ᱫᱟᱨᱟᱭ ᱛᱮ ᱩᱱᱠᱩ ᱪᱮᱫ ᱢᱮᱥᱮᱡᱽ ᱮᱢ ᱮᱢᱟ ᱠᱚᱣᱟ? ᱩᱱᱠᱩ ᱡᱟᱦᱟᱸᱭ ᱢᱤᱫ ᱵᱟᱨᱭᱟ ᱵᱟᱠᱚ ᱫᱚᱦᱚᱭᱮᱫ ᱠᱷᱟᱱ, ᱩᱱᱠᱩ ᱫᱚ ᱤᱧ ᱢᱮᱛᱟ ᱠᱚᱣᱟ ᱡᱮ ᱟᱵᱚ ᱫᱚ ᱜᱚᱜᱚ ᱟᱲᱟᱝ ᱛᱮᱜᱮ ᱵᱚ ᱦᱟᱱᱛᱮ ᱟᱵᱚᱣᱟᱜ ᱤᱭᱟᱹ ᱵᱚᱱ ᱞᱟᱦᱟ ᱞᱮᱠᱷᱟᱡ ᱵᱚᱱ ᱡᱟᱹᱥᱛᱤ ᱧᱚᱜ ᱵᱚᱱ ᱵᱩᱡᱷᱟᱹᱣᱟ᱾ ᱟᱨ ᱥᱚᱨᱠᱟᱨ ᱦᱚᱸ ᱛᱚᱵᱮ ᱛᱮ ᱟᱵᱚ ᱦᱚᱸ ᱡᱟᱦᱟᱱᱟᱜ ᱤᱭᱟᱹ ᱵᱚᱱ ᱠᱚᱭᱮᱭᱟ᱾ ᱟᱨ ᱣᱮᱥᱮ ᱦᱚᱸ ᱜᱚᱲᱚ ᱢᱟ ᱮᱢᱚᱜ ᱠᱟᱱ ᱜᱮ᱾ ᱟᱨ ᱟᱞᱮ ᱦᱚᱸ ᱮᱱᱛᱮᱫ ᱡᱟᱦᱟᱸ ᱛᱤᱱ ᱨᱮᱜᱮ ᱤᱭᱟᱹ ᱵᱳᱨᱳ BRC ᱠᱚᱨᱮ ᱞᱮ ᱪᱟᱞᱟᱣ ᱵᱟᱲᱟᱜᱼᱟ ᱢᱤᱴᱤᱝ ᱠᱚᱨᱮ, ᱩᱱ ᱨᱮᱦᱚᱸ ᱟᱞᱮ ᱦᱚᱲ ᱢᱟᱪᱮᱫ ᱫᱚ ᱪᱮᱫ ᱫᱤᱠᱩ ᱢᱟᱪᱮᱫ ᱦᱚᱸᱠᱚ ᱢᱮᱛᱟᱣ ᱠᱚᱣᱟ, और उन लोग का भाषा भी समझने का कोशिश कीजिए। मैं उनको नहीं समझ पाते हैं ना, सीखना होगा, सीखना पड़ेगा। तो बड़ा बच्चा से ट्रांसलेट करवा के तो भी समझिए संथाली भाषा को। ᱛᱚ ᱡᱟᱦᱟᱸ ᱱᱚᱜᱼᱚᱭ ᱠᱟᱛᱷᱟ ᱵᱚᱱ ᱟᱸᱡᱚᱢᱮᱜᱼᱟ, ᱡᱟᱦᱟᱸ ᱱᱩᱠᱩ ᱟᱠᱚᱣᱟᱜ ᱡᱟᱦᱟᱸ ᱠᱚᱨᱮ ᱫᱩᱯᱲᱩᱵ ᱛᱟᱦᱮᱱᱟ, ᱚᱸᱰᱮ ᱱᱚᱣᱟ ᱠᱚ ᱵᱟᱠᱷᱨᱟ ᱥᱮ ᱱᱚᱣᱟ ᱥᱟᱱᱛᱷᱟᱞᱤ ᱞᱟᱦᱟᱭ ᱵᱟᱠᱷᱨᱟ ᱥᱮ ᱜᱤᱫᱽᱨᱟᱹ ᱠᱚ ᱯᱟᱲᱦᱟᱣ ᱠᱚ ᱵᱟᱠᱷᱨᱟ ᱠᱟᱛᱷᱟ ᱚᱸᱰᱮ ᱠᱚ ᱨᱟᱠᱟᱵ ᱜᱮᱭᱟ᱾ ᱟᱫᱚ ᱱᱚᱣᱟ ᱨᱮ ᱥᱚᱨᱠᱟᱨ ᱟᱡ ᱛᱤᱱᱟᱹᱜ ᱡᱚᱞᱫᱤ ᱠᱟᱹᱢᱤ ᱪᱷᱩᱴᱟᱹᱜ ᱠᱟᱱᱟ ᱥᱮ ᱛᱤᱱᱟᱹᱜ ᱡᱚᱞᱫᱤ ᱟᱵᱚ ᱡᱷᱟᱲᱠᱷᱚᱸᱰ ᱨᱮ ᱯᱟᱲᱦᱟᱣ ᱚᱞᱚᱜ ᱚᱠᱛᱚ ᱱᱟᱹᱯᱤᱛ ᱜᱮ ᱵᱟᱲᱟᱭᱚᱜᱼᱟ᱾ ᱛᱚ ᱜᱚᱢᱠᱮ, ᱟᱵᱮᱱᱟᱜ ᱟᱹᱰᱤ ᱟᱹᱰᱤ ᱥᱟᱨᱦᱟᱣ, ᱱᱩᱱᱟᱹᱜ ᱫᱟᱢᱟᱱ ᱚᱠᱛᱚ ᱮᱢ ᱠᱟᱛᱮ ᱟᱹᱞᱤᱧ ᱥᱟᱶ ᱵᱮᱱ ᱨᱚᱯᱚᱲᱮᱱᱟ᱾ ᱟᱹᱵᱤᱱ ᱱᱚᱣᱟ ᱥᱟᱱᱛᱷᱟᱞᱤ GRD news ᱯᱟᱦᱴᱟ ᱠᱷᱚᱱ ᱫᱚᱦᱲᱟ ᱛᱮ ᱡᱚᱦᱟᱨ᱾